ᱥᱟᱱᱟᱢ ᱜᱟᱛᱮ ᱠᱚᱧ ᱥᱟᱹᱜᱩᱱ ᱫᱟᱨᱟᱢᱮᱫ ᱯᱮᱭᱟ ᱮᱵᱷᱮᱱ ᱴᱮᱠ ᱪᱮᱱᱮᱞ ᱛᱮ᱾ ᱛᱚᱵᱮ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱢᱟᱨᱟᱝ ᱢᱟᱨᱟᱝ ᱥᱟᱱᱛᱟᱲᱤ ᱤᱭᱩᱴᱤᱭᱩᱵᱟᱨ ᱠᱚ ᱚᱞ ᱪᱤᱠᱤ ᱪᱮᱫᱟᱜ ᱵᱟᱠᱚ ᱯᱨᱚᱢᱳᱴᱮᱜᱼᱟ᱾ ᱛᱚᱵᱮ ᱱᱚᱣᱟ ᱵᱷᱤᱰᱤᱭᱳ ᱜᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱫᱮᱞᱟ ᱛᱚᱵᱮ ᱵᱚᱱ ᱪᱟᱞᱟᱣ ᱞᱮᱱ ᱜᱮ ᱤᱭᱩᱴᱤᱭᱩᱵᱽ ᱛᱮ᱾ ᱤᱭᱩᱴᱤᱭᱩᱵᱽ ᱵᱚᱱ ᱪᱟᱞᱟᱣᱮᱱᱟ᱾ ᱱᱚᱜᱼᱚᱭ ᱯᱮ ᱧᱮᱞᱮᱫ ᱜᱮᱭᱟ ᱴᱩᱰᱩ ᱠᱨᱤᱭᱮᱥᱚᱱ, 365K subscriber ᱛᱟᱭ᱾ ᱱᱩᱭ ᱯᱮ ᱧᱮᱞᱮᱫᱼᱟ, ᱱᱩᱭᱟᱜ ᱪᱮᱱᱮᱞ ᱵᱮᱱᱟᱨ ᱨᱮᱦᱚᱸ ᱱᱚᱰᱮ ᱚᱞᱪᱤᱠᱤ ᱛᱮᱦᱚᱸ ᱵᱟᱹᱱᱩᱜᱼᱟ, ᱪᱮ ᱚᱠᱟ ᱢᱤᱫᱴᱟᱝ ᱥᱮᱨᱮᱧ ᱨᱮ ᱚᱞᱪᱤᱠᱤ ᱛᱮ ᱴᱟᱭᱴᱮᱞ ᱦᱚᱸ ᱵᱟᱹᱱᱩᱜ ᱛᱟᱭᱟ, ᱪᱮᱫ ᱦᱚᱸ ᱵᱟᱹᱱᱩᱜ ᱛᱟᱭᱟ᱾ ᱧᱮᱞ ᱠᱮᱜᱼᱟ ᱯᱮ? ᱟᱨ ᱢᱤᱫᱴᱟᱝ ᱢᱮᱱᱟᱜᱼᱟ᱾ ᱱᱚᱰᱮ ᱯᱮ ᱧᱮᱞ ᱫᱟᱲᱮᱭᱟᱜᱼᱟ, ᱱᱚᱰᱮ ᱯᱮ ᱧᱮᱞ ᱫᱟᱲᱮᱭᱟᱜᱼᱟ, ᱱᱚᱰᱮ ᱱᱟᱦᱟᱜ ᱞᱤᱧ ᱥᱟᱨᱪᱮᱜᱼᱟ᱾ ᱨᱚᱢᱚᱡᱽ ᱨᱚᱢᱡᱷᱚᱢ᱾ ᱱᱚᱜᱼᱚᱭ ᱯᱮ ᱧᱮᱞ ᱠᱮᱜᱼᱟ ᱨᱚᱢᱚᱡᱽ ᱨᱚᱢᱡᱷᱚᱢ᱾ ᱱᱩᱠᱤᱱ ᱵᱚᱭᱦᱟ ᱫᱚ ᱟᱹᱰᱤ ᱟᱹᱰᱤ ᱟᱹᱞᱤᱧᱟᱜ ᱮᱵᱷᱮᱱ ᱴᱮᱠ ᱪᱮᱱᱮᱞ ᱯᱟᱦᱴᱟ ᱠᱷᱚᱱ ᱟᱹᱰᱤ ᱟᱹᱰᱤ ᱞᱤᱧ ᱥᱟᱨᱦᱟᱣ ᱠᱤᱱᱟ᱾ ᱪᱤᱠᱟᱹᱛᱮ ᱱᱚᱰᱮ ᱪᱮᱱᱮᱞ ᱵᱮᱱᱟᱨ ᱨᱮ ᱟᱹᱠᱤᱱᱟᱜ ᱚᱞᱪᱤᱠᱤ ᱛᱮᱦᱚᱸ ᱠᱤᱱ ᱮᱢ ᱟᱠᱟᱜᱼᱟ ᱨᱚᱢᱚᱡᱽ ᱨᱚᱢᱡᱷᱚᱢ ᱨᱟᱹᱥᱠᱟᱹ ᱟᱠᱷᱲᱟ᱾ ᱱᱚᱝᱠᱟ ᱜᱮ ᱥᱟᱱᱟᱢ ᱤᱭᱩᱴᱤᱭᱩᱵᱟᱨ ᱠᱚ, ᱡᱟᱦᱟᱸ ᱛᱤᱱᱟᱹᱜ ᱥᱟᱱᱛᱟᱲᱤ ᱤᱭᱩᱴᱤᱭᱩᱵᱟᱨ ᱠᱚᱧ ᱨᱤᱠᱩᱭᱮᱥᱴᱮᱫ ᱯᱮᱭᱟ ᱟᱨ ᱵᱟᱝ ᱤᱧ ᱱᱮᱦᱚᱨᱮᱫ ᱯᱮᱭᱟ, ᱥᱟᱱᱟᱢ ᱦᱚᱲ ᱠᱚ ᱱᱚᱝᱠᱟ ᱪᱮᱱᱮᱞ ᱵᱮᱱᱟᱨ ᱨᱮᱵᱚᱱ ᱚᱞᱪᱤᱠᱤ ᱛᱮᱦᱚᱸ ᱵᱚᱱ ᱮᱢ ᱢᱟ, ᱥᱟᱱᱟᱢ ᱦᱚᱲ ᱚᱞᱪᱤᱠᱤ ᱵᱚᱱ ᱯᱨᱚᱢᱳᱴ ᱢᱟ᱾ ᱮᱱᱠᱷᱟᱱ 2025 ᱦᱤᱡᱩᱜ ᱠᱟᱱ ᱚᱞᱪᱤᱠᱤ ᱢᱤᱥᱚᱱ ᱠᱩᱠᱢᱩ ᱛᱟᱵᱚᱱ ᱯᱩᱨᱟᱹᱜᱼᱟ᱾ ᱱᱚᱜᱼᱚᱭ ᱯᱮ ᱧᱮᱞᱮᱜᱼᱟ, ᱱᱚᱜᱼᱚ ᱱᱚᱣᱟ ᱠᱚᱨᱮ ᱱᱚᱜᱼᱚᱭ ᱯᱮ ᱧᱮᱞᱮᱫ ᱜᱮᱭᱟ, ᱨᱮᱸᱜᱮᱡ ᱡᱟᱞᱟ ᱱᱟᱢᱟᱞ᱾ ᱧᱮᱞ ᱠᱮᱜᱼᱟ ᱯᱮ, ᱱᱚᱝᱠᱟ ᱴᱟᱭᱴᱮᱞ ᱨᱮᱦᱚᱸ ᱵᱚᱱ ᱮᱢ ᱢᱟ ᱚᱞᱪᱤᱠᱤ ᱛᱮ᱾ ᱱᱚᱜᱼᱚᱭ ᱛᱟᱹᱠᱤᱱ ᱵᱷᱤᱰᱤᱭᱳ ᱵᱚᱱ ᱧᱮᱞ ᱫᱟᱲᱮᱭᱟᱜᱼᱟ, ᱱᱚᱜᱼᱚᱭ ᱠᱚ ᱮᱢ ᱟᱠᱟᱜᱼᱟ, ᱨᱮᱸᱜᱮᱡ ᱡᱟᱞᱟ ᱱᱟᱢᱟᱞ ᱫᱤᱥᱚᱢ᱾ ᱱᱚᱝᱠᱟ ᱜᱮ ᱟᱨᱦᱚᱸ ᱵᱚᱱ ᱮᱢ ᱢᱟ ᱴᱟᱭᱴᱮᱞ ᱨᱮᱦᱚᱸ, ᱰᱮᱥᱠᱨᱤᱯᱥᱚᱱ ᱠᱚᱨᱮ᱾ ᱟᱨ ᱵᱟᱹᱲᱛᱤ ᱦᱚᱲᱤᱧ ᱧᱮᱞᱮᱫ ᱠᱚᱣᱟ ᱠᱚᱢᱮᱱᱴ ᱠᱚᱨᱮ ᱦᱚᱸ ᱟᱹᱰᱤᱜᱟᱱ ᱨᱳᱢᱟᱱ ᱤᱝᱞᱤᱥ ᱜᱮᱠᱚ, ᱨᱳᱢᱟᱱ ᱤᱝᱞᱤᱥ ᱥᱟᱱᱛᱟᱲ ᱛᱮ ᱚᱱᱠᱟᱱᱟᱜ ᱛᱮᱠᱚ ᱠᱚᱢᱮᱱᱴ ᱮᱫ ᱠᱚᱣᱟ, ᱟᱨ ᱵᱟᱝᱠᱷᱟᱱ ᱦᱤᱱᱫᱤ ᱛᱮ, ᱟᱨ ᱵᱟᱝᱠᱷᱟᱱ ᱤᱝᱞᱤᱥ ᱛᱮ᱾ ᱚᱞ ᱪᱤᱠᱤ ᱛᱮ ᱫᱚ ᱢᱤᱫᱴᱟᱝ ᱦᱚᱸ ᱵᱟᱹᱞᱤᱧ ᱧᱮᱞᱮᱫᱼᱟ ᱠᱚᱢᱮᱱᱴ ᱠᱚ᱾ ᱟᱨ ᱱᱤᱭᱟᱹ ᱦᱟᱹᱞᱤ ᱜᱮ ᱢᱤᱫᱴᱟᱝ ᱥᱮᱨᱮᱧ ᱟᱹᱰᱤ ᱤᱭᱟᱹ ᱟᱠᱟᱱᱟ᱾ ᱡᱩᱫᱤ ᱱᱚᱰᱮ ᱯᱮ ᱧᱮᱞ ᱫᱟᱲᱮᱭᱟᱜᱼᱟ, ᱱᱚᱰᱮ ᱟᱹᱞᱤᱧᱟᱜ ᱪᱮᱱᱮᱞ ᱜᱮᱞᱤᱧ ᱪᱟᱞᱟᱜ ᱠᱟᱱᱟ, ᱥᱴᱩᱰᱤᱭᱳ ᱞᱤᱧ ᱪᱟᱞᱟᱣᱮᱱᱟ᱾ ᱟᱹᱞᱤᱧᱟᱜ ᱪᱮᱱᱮᱞ ᱞᱤᱧ ᱪᱟᱞᱟᱜ ᱠᱟᱱᱟ᱾ ᱟᱹᱞᱤᱧᱟᱜ ᱪᱮᱱᱮᱞ ᱯᱮ ᱧᱮᱞ ᱫᱟᱲᱮᱭᱟᱜ ᱠᱷᱟᱱ, ᱱᱚᱰᱮ ᱵᱮᱱᱚᱨ ᱞᱤᱧ ᱮᱢ ᱟᱠᱟᱫ ᱜᱮᱭᱟ, ᱞᱳᱜᱳ ᱨᱮᱦᱚᱸ ᱞᱤᱧ ᱮᱢ ᱟᱠᱟᱫ ᱜᱮᱭᱟ, ᱧᱮᱞ ᱫᱟᱲᱮᱭᱟᱜ ᱠᱟᱱᱟ ᱯᱮ᱾ ᱱᱚᱰᱮ ᱜᱮ ᱢᱤᱫᱴᱟᱝ ᱵᱷᱤᱰᱤᱭᱳ ᱵᱚᱱ ᱧᱮᱞᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱰᱮᱥᱠᱨᱤᱯᱥᱚᱱ ᱨᱮᱯᱮ ᱧᱮᱞᱟ, ᱱᱚᱰᱮ ᱚᱞ ᱪᱤᱠᱤ ᱛᱮᱦᱚᱸ ᱞᱤᱧ ᱮᱢ ᱟᱠᱟᱫᱼᱟ᱾ ᱱᱚᱰᱮ ᱟᱹᱞᱤᱧᱟᱜ ᱦᱮᱥᱴᱮᱜᱽ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱯᱮ ᱧᱮᱞᱮᱫ ᱜᱮᱭᱟ, ᱮᱵᱷᱮᱱ ᱞᱤᱧ ᱮᱢ ᱟᱠᱟᱫᱼᱟ᱾ ᱱᱚᱰᱮ ᱮᱵᱷᱮᱱ ᱡᱩᱫᱤ ᱵᱚᱱ ᱥᱟᱨᱪ ᱞᱮᱠᱷᱟᱱ ᱜᱮ ᱟᱹᱞᱤᱧᱟᱜ ᱪᱮᱱᱮᱞ ᱦᱤᱡᱩᱜᱼᱟ᱾ ᱱᱚᱝᱠᱟ ᱜᱮ ᱦᱮᱥᱴᱮᱜᱽ ᱠᱚᱵᱚᱱ ᱮᱢ ᱢᱟ᱾ ᱱᱚᱜᱼᱚ ᱱᱟ ᱡᱟᱦᱟᱸ ᱵᱚᱱ ᱧᱮᱞᱮᱜᱼᱟ, ᱱᱚᱜᱼᱚ ᱱᱚᱰᱮ, ᱱᱚᱣᱟ ᱫᱚ ᱰᱮᱥᱠᱨᱤᱯᱥᱚᱱ ᱨᱮ ᱡᱟᱦᱟᱸ ᱴᱮᱜᱽ ᱞᱤᱧ ᱮᱢ ᱟᱠᱟᱫᱼᱟ, ᱚᱱᱟᱛᱮ ᱱᱚᱰᱮ ᱦᱤᱡᱩᱜ ᱠᱟᱱᱟ᱾ ᱱᱚᱣᱟ ᱪᱮᱱᱮᱞ ᱨᱮᱭᱟᱜ ᱴᱮᱜᱽ ᱦᱚᱸ ᱱᱚᱰᱮ ᱚᱞ ᱪᱤᱠᱤ ᱛᱮᱦᱚᱸ ᱵᱚᱱ ᱮᱢ ᱫᱟᱲᱮᱭᱟᱜᱼᱟ᱾ ᱪᱮᱠᱟᱛᱮ ᱟᱹᱞᱤᱧ ᱫᱚ ᱢᱤᱢᱤᱫᱴᱟᱝ ᱴᱮᱜᱽ ᱨᱮᱞᱤᱧ ᱮᱢ ᱟᱠᱟᱫᱼᱟ, ᱚᱞ ᱪᱤᱠᱤ ᱛᱮᱞᱤᱧ ᱮᱢ ᱟᱠᱟᱫᱼᱟ, ᱚᱱᱟ ᱥᱟᱨᱪ ᱞᱮᱠᱷᱟᱱ ᱜᱮ ᱦᱤᱡᱩᱜᱼᱟ᱾ ᱱᱚᱰᱮ ᱥᱟᱯᱳᱡᱽ ᱱᱚᱰᱮ ᱯᱮ ᱧᱮᱞᱟ, ᱟᱹᱞᱤᱧᱟᱜ ᱞᱤᱧ ᱥᱟᱨᱪ ᱞᱮᱠᱷᱟᱱ ᱜᱮ ᱦᱤᱡᱩᱜ ᱜᱮᱭᱟ᱾ ᱱᱚᱰᱮ ᱞᱤᱧ ᱥᱟᱨᱪᱟ ᱮᱵᱷᱮᱱ, ᱚᱞ ᱪᱤᱠᱤ ᱛᱮᱞᱤᱧ ᱥᱟᱨᱪ ᱞᱮᱠᱷᱟᱱ ᱜᱮ ᱮᱵᱷᱮᱱ᱾ ᱱᱚᱜᱼᱚᱭ ᱯᱟᱨᱟ ᱯᱮ ᱧᱮᱞᱮᱫᱼᱟ, ᱱᱚᱜᱼᱚᱭ ᱮᱵᱷᱮᱱ ᱴᱮᱠ᱾ ᱱᱚᱰᱮ ᱞᱤᱧ ᱠᱞᱤᱠ ᱠᱮᱫ ᱠᱷᱟᱱ ᱜᱮ ᱡᱟᱦᱟᱸᱭ ᱦᱚᱲ ᱱᱚᱝᱠᱟ ᱚᱞ ᱠᱟᱛᱮ ᱱᱚᱣᱟ ᱮᱵᱷᱮᱱ ᱴᱮᱠ ᱛᱮ ᱰᱟᱭᱨᱮᱠᱴ ᱮ ᱦᱤᱡᱩᱜᱼᱟ᱾ ᱱᱚᱜᱼᱚᱭ ᱱᱚᱝᱠᱟ ᱜᱮᱯᱮ ᱧᱮᱞ ᱠᱮᱜᱼᱟ᱾ ᱚᱱᱠᱟ ᱜᱮ ᱱᱤᱭᱟᱹ ᱦᱟᱹᱞᱤ ᱜᱮ ᱢᱤᱫᱴᱟᱝ ᱥᱮᱨᱮᱧ ᱟᱹᱰᱤ ᱜᱮ ᱦᱟᱭᱞᱟᱭᱤᱴ ᱟᱠᱟᱱᱟ, ᱚᱱᱟ ᱫᱚ ᱦᱩᱭᱩᱜ ᱠᱟᱱᱟ ᱫᱮᱞᱟ ᱜᱟᱛᱮ᱾ ᱫᱮᱞᱟ ᱜᱟᱛᱮ ᱡᱩᱫᱤ ᱚᱞ ᱪᱤᱠᱤ ᱛᱮᱞᱤᱧ ᱥᱟᱨᱪᱟ, ᱱᱚᱣᱟ ᱫᱮᱞᱟ ᱜᱟᱛᱮ, ᱮᱱᱠᱷᱟᱱ ᱚᱱᱟ ᱥᱮᱨᱮᱧ ᱵᱟᱭ ᱦᱤᱡᱩᱜᱼᱟ᱾ ᱪᱤᱠᱟᱹᱛᱮ? ᱵᱟᱠᱚ ᱮᱢ ᱟᱠᱟᱜᱼᱟ ᱚᱞ ᱪᱤᱠᱤ ᱛᱮ, ᱴᱟᱭᱴᱮᱞ ᱵᱟᱠᱚ ᱮᱢ ᱟᱠᱟᱜᱼᱟ, ᱴᱮᱜᱽ ᱦᱚᱸ ᱵᱟᱠᱚ ᱮᱢ ᱟᱠᱟᱜᱼᱟ᱾ ᱮᱱᱠᱷᱟᱱ ᱫᱚ ᱱᱚᱜᱼᱚᱭ ᱫᱮᱞᱟ ᱜᱟᱛᱮ ᱨᱮᱭᱟᱜ ᱟᱨ ᱚᱱᱠᱟ ᱨᱤᱞᱮᱴᱮᱰ ᱵᱷᱤᱰᱤᱭᱳ ᱱᱚᱜᱼᱚ ᱱᱚᱝᱠᱟ ᱦᱮᱡ ᱮᱱᱟ, ᱥᱩᱛᱨᱮᱛ ᱫᱮᱞᱟ ᱜᱟᱛᱮ᱾ ᱱᱚᱰᱮ ᱦᱚᱸ ᱫᱮᱞᱟ ᱜᱟᱛᱮ ᱢᱮᱱᱟᱜ ᱧᱚᱜ ᱜᱮᱭᱟ, ᱚᱱᱟᱛᱮ ᱱᱚᱣᱟ ᱦᱮᱡ ᱮᱱᱟ᱾ ᱵᱮᱥᱨᱟ ᱵᱟᱹᱵᱩ ᱡᱚᱵᱟ ᱯᱩᱱᱭᱟᱹ ᱜᱟᱛᱮ, ᱱᱚᱜᱼᱚ ᱱᱚᱝᱠᱟ ᱵᱚᱱ ᱮᱢ ᱢᱟ ᱴᱟᱭᱴᱮᱞ ᱨᱮᱦᱚᱸ, ᱰᱮᱥᱠᱨᱤᱯᱥᱚᱱ ᱨᱮᱦᱚᱸ᱾ ᱱᱚᱜᱼᱚᱭ ᱟᱵᱚ ᱚᱞ ᱪᱤᱠᱤ ᱛᱮ ᱱᱩᱭ ᱢᱤᱫᱴᱟᱝ ᱟᱹᱰᱤ ᱟᱹᱰᱤ ᱥᱟᱨᱦᱟᱣ, ᱱᱩᱭ ᱦᱚᱸᱭ ᱚᱞ ᱟᱠᱟᱜᱼᱟ ᱟᱡᱟᱜ ᱪᱮᱱᱮᱞ ᱧᱩᱛᱩᱢ ᱟᱢ ᱛᱟᱺᱜᱤ ᱨᱮ᱾ ᱟᱫᱚ ᱱᱚᱣᱟ ᱢᱟ ᱜᱩᱜᱩᱞ SEO ᱨᱮ ᱵᱟᱭ ᱦᱤᱡᱩᱜᱼᱟ ᱟᱢ ᱛᱟᱺᱜᱤ ᱨᱮ᱾ ᱡᱩᱫᱤ ᱚᱱᱠᱟ ᱦᱚᱸ ᱟᱹᱰᱤ ᱜᱮᱵᱚᱱ ᱰᱮᱵᱷᱞᱚᱯᱟ, ᱮᱱᱠᱷᱟᱱ ᱫᱚ ᱦᱮᱡ ᱫᱟᱲᱮᱭᱟᱜ ᱜᱮᱭᱟ ᱟᱢ ᱛᱟᱺᱜᱤ ᱨᱮᱦᱚᱸ ᱨᱮᱝᱠᱤᱝ ᱨᱮ᱾ ᱱᱚᱝᱠᱟ ᱵᱚᱱ ᱚᱞ ᱢᱟ, ᱱᱚᱜᱼᱚᱭ ᱡᱟᱦᱟᱸ ᱯᱮ ᱧᱮᱞ ᱫᱟᱲᱮᱭᱟᱜ ᱠᱟᱱᱟ, ᱴᱟᱭᱴᱮᱞ ᱠᱚᱨᱮ ᱦᱚᱸ ᱚᱞ ᱪᱤᱠᱤ ᱛᱮᱵᱚᱱ ᱚᱞ ᱢᱟ, ᱮᱱᱠᱷᱟᱱ ᱫᱚ ᱟᱵᱚ 2025 ᱨᱮ ᱚᱞ ᱪᱤᱠᱤ ᱢᱤᱥᱚᱱ ᱛᱟᱵᱚᱱ, ᱠᱩᱠᱢᱩ ᱛᱟᱵᱚᱱ ᱯᱩᱨᱟᱹᱜᱼᱟ᱾ ᱥᱟᱱᱟᱢ ᱦᱚᱲ ᱠᱚ ᱱᱮᱦᱚᱨ ᱯᱮᱭᱟ, ᱥᱟᱱᱟᱢ ᱦᱚᱲ ᱱᱚᱣᱟ ᱞᱟᱹᱜᱤᱫ ᱵᱚᱱ ᱪᱷᱩᱴᱟᱹᱜ ᱢᱟ᱾ ᱫᱮᱞᱟ ᱜᱟᱛᱮ ᱯᱮ ᱧᱮᱞ ᱠᱮᱜᱼᱟ, ᱱᱚᱰᱮ ᱡᱩᱫᱤ ᱤᱝᱞᱤᱥ ᱛᱮ ᱡᱟᱦᱟᱸᱭ ᱜᱮ ᱚᱞ ᱟᱠᱟᱜᱼᱟ, ᱫᱮᱞᱟ ᱜᱟᱛᱮ, ᱱᱚᱰᱮ ᱵᱚᱱ ᱥᱟᱨᱪᱟ, ᱫᱮᱞᱟ ᱜᱟᱛᱮ, ᱱᱚᱝᱠᱟ ᱢᱮᱱ ᱥᱚᱡᱷᱮ, ᱨᱚᱲ ᱥᱚᱡᱷᱮ ᱢᱟ ᱱᱚᱝᱠᱟ ᱢᱟᱵᱚᱱ ᱯᱩᱥᱴᱟᱹᱣ ᱵᱚᱱ ᱤᱭᱟᱹ ᱫᱟᱲᱮᱭᱟᱜ ᱜᱮᱭᱟ ᱦᱚᱸ, ᱫᱮᱞᱟ ᱜᱟᱛᱮ ᱱᱚᱣᱟ ᱱᱚᱜᱼᱚᱭ ᱦᱮᱡ ᱮᱱᱟ, ᱯᱮ ᱧᱮᱞ ᱠᱮᱫ ᱜᱮᱭᱟ, ᱥᱳᱱᱟᱢᱩᱱᱤ ᱯᱨᱚᱰᱟᱠᱥᱚᱱ᱾ ᱟᱨ ᱢᱤᱫᱴᱟᱝ ᱚᱱᱟ ᱢᱟᱲᱟᱝ ᱨᱮ ᱢᱤᱫᱴᱟᱝ ᱮ ᱟᱯᱞᱳᱰ ᱞᱟᱜᱼᱟ᱾ ᱮ ᱜᱚᱨᱤ ᱨᱮ, ᱜᱚᱨᱤ ᱨᱮ ᱢᱤᱫᱴᱟᱝ ᱚᱱᱟ ᱥᱟᱱᱛᱟᱲᱤ ᱣᱟᱨᱰ ᱫᱚ ᱵᱟᱭ ᱦᱤᱡᱩᱜ ᱠᱟᱱᱟ᱾ ᱱᱚᱝᱠᱟᱛᱮ ᱵᱟᱹᱭ ᱵᱟᱹᱭᱛᱮ ᱟᱵᱚᱣᱟᱜ ᱥᱟᱱᱛᱟᱲᱤ ᱣᱟᱨᱰ ᱠᱚᱯᱮ ᱦᱤᱲᱤᱧ ᱪᱟᱵᱟ ᱦᱚᱪᱚᱭᱮᱫ ᱵᱚᱱᱟ, ᱡᱟᱦᱟᱸ ᱛᱤᱱᱟᱹᱜ ᱞᱤᱨᱤᱠᱥ ᱠᱚ ᱢᱮᱱᱟᱜ ᱠᱚᱣᱟ᱾ ᱜᱚᱨᱤ ᱨᱮ, ᱜᱚᱨᱤ ᱢᱮᱱ ᱞᱮᱠᱷᱟᱱ ᱫᱚ ᱢᱤᱫᱴᱟᱝ ᱜᱟᱛᱮ ᱞᱮᱠᱟᱜᱮ ᱦᱤᱥᱟᱹᱵ ᱨᱮ, ᱮ ᱜᱟᱛᱮ ᱨᱮ, ᱚᱱᱠᱟ ᱦᱩᱱᱟᱹᱝ ᱦᱩᱭ ᱠᱚᱜᱼᱟ᱾ ᱫᱮᱞᱟ ᱜᱟᱛᱮ, ᱱᱚᱣᱟ ᱫᱚ ᱴᱷᱤᱠ ᱜᱮᱭᱟ, ᱢᱮᱱᱠᱷᱟᱱ ᱫᱚ ᱱᱚᱰᱮ ᱡᱟᱦᱟᱸ ᱵᱚᱱ ᱚᱞ ᱟᱠᱟᱫ ᱤᱝᱞᱤᱥ ᱛᱮᱦᱚᱸ, ᱱᱚᱰᱮ ᱦᱚᱸ ᱟᱵᱚ ᱛᱷᱚᱢᱵᱽᱱᱮᱞ ᱨᱮᱦᱚᱸ ᱚᱞᱪᱤᱠᱤ ᱛᱮᱵᱚᱱ ᱚᱞ ᱢᱟ, ᱱᱚᱰᱮ ᱴᱟᱭᱴᱮᱞ ᱨᱮᱦᱚᱸ ᱵᱚᱱ ᱚᱞ ᱢᱟ, ᱛᱟᱨᱯᱚᱨᱮ ᱴᱮᱜᱽ ᱨᱮᱦᱚᱸ ᱚᱞᱪᱤᱠᱤ ᱵᱚᱱ ᱮᱢ ᱞᱮᱠᱷᱟᱱ ᱫᱮᱞᱟ ᱜᱟᱛᱮ ᱦᱮᱡ ᱜᱚᱫᱚᱜᱼᱟ᱾ ᱱᱚᱰᱮ ᱧᱮᱞᱟᱵᱚᱱ, ᱱᱚᱰᱮ ᱚᱞᱪᱤᱠᱤ ᱞᱤᱧ ᱴᱟᱭᱤᱯᱟ, ᱟᱵᱚ ᱚᱞ ᱪᱤᱠᱤ ᱛᱮ᱾ ᱢᱤᱫᱴᱟᱝ ᱥᱟᱯᱳᱡᱽ ᱤᱝᱞᱤᱥ ᱵᱟᱭ ᱵᱟᱲᱟᱭ, ᱦᱤᱱᱫᱤ ᱵᱟᱭ ᱵᱟᱲᱟᱭ, ᱮᱴᱟᱜᱟᱜ ᱵᱟᱭ ᱵᱟᱲᱟᱭ, ᱚᱞ ᱪᱤᱠᱤ ᱜᱮ ᱵᱟᱲᱟᱭᱟᱭ, ᱩᱱᱤ ᱦᱚᱸ ᱱᱚᱣᱟ ᱫᱚ ᱥᱚᱨᱪ ᱟᱨ ᱵᱟᱝ ᱯᱟᱱᱛᱮ ᱠᱟᱛᱮ ᱮ ᱧᱟᱢ ᱫᱟᱲᱮᱭᱟᱜ ᱜᱮᱭᱟ᱾ ᱱᱚᱰᱮ ᱯᱮ ᱧᱮᱞᱟ ᱚᱞ ᱪᱤᱠᱤ ᱞᱤᱧ ᱚᱞᱟ, ᱚᱞ ᱪᱤᱠᱤ ᱱᱚᱜᱼᱚᱭ ᱦᱮᱡ ᱜᱚᱫ ᱮᱱᱟ᱾ ᱱᱚᱜᱼᱚᱭ ᱯᱮ ᱧᱮᱞᱮᱜᱼᱟ ᱚᱞ ᱪᱤᱠᱤ ᱦᱮᱡ ᱮᱱᱟ ᱪᱮ, ᱱᱚᱰᱮ ᱱᱚᱝᱠᱟ ᱚᱞ ᱠᱟᱛᱮ ᱢᱤᱫ ᱦᱚᱲᱮ ᱯᱟᱱᱛᱮ ᱫᱟᱲᱮᱭᱟᱜᱼᱟ᱾ ᱚᱞ ᱪᱤᱠᱤ ᱱᱚᱝᱠᱟ ᱡᱟᱦᱟᱸ ᱛᱤᱱᱟᱹᱜ ᱚᱞ ᱪᱤᱠᱤ ᱨᱤᱞᱮᱴᱮᱰ ᱵᱷᱤᱰᱤᱭᱳ ᱱᱚᱣᱟ ᱦᱤᱡᱩᱜᱼᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚᱭ ᱱᱩᱭᱮ ᱚᱞ ᱟᱠᱟᱫ ᱜᱮᱭᱟ, ᱱᱚᱜᱼᱚᱭ ᱚᱞ ᱪᱤᱠᱤ ᱱᱚᱜᱼᱚᱭ ᱴᱟᱭᱴᱮᱞ ᱨᱮ, ᱚᱱᱟᱛᱮ ᱱᱚᱣᱟ ᱦᱮᱡ ᱮᱱᱟ᱾ ᱱᱚᱣᱟ ᱦᱚᱸ ᱱᱚᱜᱼᱚᱭ ᱯᱮ ᱧᱮᱞᱮᱫᱼᱟ᱾ ᱱᱚᱝᱠᱟ ᱜᱮᱵᱚᱱ ᱮᱢ ᱢᱟ, ᱮᱱᱠᱷᱟᱱ ᱫᱚ ᱟᱵᱚᱣᱟᱜ ᱚᱞ ᱪᱤᱠᱤ ᱢᱤᱥᱚᱱ 2025 ᱨᱮᱭᱟᱜ ᱠᱩᱠᱢᱩ ᱛᱟᱵᱚᱱ ᱯᱩᱨᱟᱹᱜᱼᱟ᱾ ᱧᱮᱞ ᱠᱮᱜᱼᱟ ᱯᱮ, ᱱᱚᱣᱟ ᱠᱚᱫᱚ ᱢᱤᱫᱴᱟᱝ ᱠᱤᱣᱟᱨᱰ ᱠᱟᱱᱟ᱾ ᱠᱤᱣᱟᱨᱰ ᱢᱟᱱᱮ ᱢᱤᱫᱴᱟᱝ ᱨᱤᱞᱮᱴᱮᱰ ᱣᱟᱨᱰ ᱠᱟᱱᱟ᱾ ᱦᱩᱭᱱᱟ, ᱱᱚᱣᱟ ᱫᱚ ᱴᱮᱜᱽ ᱨᱮᱠᱚ ᱮᱢ ᱠᱟᱜᱼᱟ, ᱟᱨ ᱚᱱᱠᱟ ᱴᱟᱭᱴᱮᱞ ᱨᱮ᱾ ᱴᱮᱜᱽ ᱨᱮᱯᱮ ᱮᱢ ᱠᱟᱜ ᱠᱷᱟᱱ ᱫᱚ ᱱᱚᱰᱮ ᱥᱟᱨᱪ ᱨᱮᱯᱮ ᱧᱟᱢ ᱫᱟᱲᱮᱭᱟᱜᱼᱟ᱾ ᱚᱞ ᱪᱤᱠᱤ ᱱᱚᱰᱮ ᱯᱮ ᱚᱞ ᱠᱮᱫ ᱠᱷᱟᱱ ᱜᱮ ᱦᱤᱡᱩᱜᱼᱟ᱾ ᱫᱮᱞᱟ ᱜᱟᱛᱮ᱾ ᱚᱱᱠᱟᱜᱮ ᱟᱹᱰᱤ ᱢᱟᱨᱟᱝ ᱢᱟᱨᱟᱝ ᱤᱭᱩᱴᱩᱵᱟᱨ ᱢᱮᱱᱟᱜ ᱠᱚᱣᱟ, ᱥᱟᱱᱟᱢ ᱠᱚᱧ ᱱᱮᱦᱚᱨ ᱯᱮ ᱚᱞ ᱪᱤᱠᱤ ᱛᱮ ᱚᱞ ᱛᱟᱵᱚᱱ ᱯᱮ, ᱴᱟᱭᱴᱮᱞ ᱠᱚ, ᱰᱮᱥᱠᱨᱤᱯᱥᱚᱱ ᱠᱚ ᱟᱨ ᱴᱮᱜᱽ ᱠᱚ ᱮᱢ ᱛᱟᱵᱚᱱ ᱯᱮ᱾ ᱮᱱᱠᱷᱟᱱ ᱫᱚ ᱡᱟᱦᱟᱸᱭ ᱜᱮ ᱢᱤᱫ ᱦᱚᱲ ᱚᱞ ᱪᱤᱠᱤ ᱵᱟᱲᱟᱭᱟ, ᱩᱱᱤ ᱦᱚᱲ ᱚᱞ ᱪᱤᱠᱤ ᱛᱮ ᱱᱚᱰᱮ ᱥᱟᱨᱪ ᱟᱨ ᱵᱟᱝ ᱯᱟᱱᱛᱮ ᱞᱮᱠᱷᱟᱱ ᱜᱮ ᱧᱟᱢᱚᱜᱼᱟ ᱟᱯᱮᱭᱟᱜ ᱵᱷᱤᱰᱤᱭᱳ ᱠᱚ᱾ ᱟᱨ ᱱᱚᱣᱟ ᱫᱚ ᱥᱟᱱᱟᱢ ᱦᱚᱲ ᱵᱚᱱ ᱯᱨᱚᱢᱳᱴ ᱢᱟ ᱚᱞ ᱪᱤᱠᱤ ᱠᱚ᱾ ᱟᱨ ᱢᱤᱢᱤᱫᱴᱟᱝ ᱦᱚᱲ ᱯᱟᱞᱮ ᱠᱚ ᱵᱟᱰᱟᱭ ᱠᱟᱛᱮᱱ ᱦᱚᱸ ᱵᱟᱝ ᱵᱟᱰᱟᱭ ᱞᱮᱠᱟᱜ ᱠᱟᱱᱟ ᱠᱚ, ᱟᱨ ᱢᱤᱢᱤᱫᱴᱟᱝ ᱠᱚᱫᱚ ᱵᱟᱠᱚ ᱠᱩᱥᱤᱭᱟᱜ ᱠᱟᱱᱟ, ᱩᱱᱠᱩ ᱦᱚᱲ ᱯᱟᱞᱮ ᱵᱟᱠᱚ ᱯᱨᱚᱢᱳᱴᱮᱜᱼᱟ᱾ ᱟᱨ ᱚᱱᱠᱟᱜᱮ, ᱟᱪᱪᱷᱟ, ᱡᱩᱫᱤ ᱵᱟᱠᱚ ᱠᱩᱥᱤᱭᱟᱜ ᱠᱟᱱᱟ, ᱚᱠᱚᱭ ᱨᱳᱢᱟᱱ ᱠᱚ ᱠᱩᱥᱤᱭᱟᱜ ᱠᱟᱱᱟ, ᱩᱱᱠᱩᱣᱟᱜ ᱢᱤᱫᱴᱟᱝ ᱮᱠᱡᱟᱢᱯᱚᱞ ᱤᱧ ᱮᱢᱟ ᱯᱮ ᱠᱟᱱᱟ᱾ ᱟᱪᱪᱷᱟ, ᱜᱩᱜᱩᱞ ᱴᱨᱟᱱᱥᱞᱮᱥᱚᱱ ᱵᱚᱱ ᱪᱟᱞᱟᱜᱼᱟ᱾ ᱜᱩᱜᱩᱞ ᱴᱨᱟᱱᱥᱞᱮᱥᱚᱱ ᱵᱚᱱ ᱪᱟᱞᱟᱜᱼᱟ᱾ ᱱᱚᱰᱮ ᱴᱨᱟᱱᱥᱞᱮᱥᱚᱱ ᱠᱟᱛᱮ ᱱᱚᱰᱮ ᱫᱮᱞᱟ ᱜᱟᱛᱮ ᱡᱩᱫᱤ ᱱᱚᱣᱟ ᱨᱳᱢᱟᱱ ᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱨᱳᱢᱟᱱ, ᱱᱚᱛᱮ ᱦᱤᱱᱫᱤ, ᱱᱚᱛᱮ ᱤᱝᱞᱤᱥ, ᱩᱲᱤᱭᱟᱹ, ᱡᱟᱦᱟᱱᱟᱜ ᱜᱮ, ᱦᱤᱱᱫᱤ᱾ ᱱᱚᱰᱮ ᱱᱤᱛᱚᱜ ᱞᱤᱧ ᱵᱷᱚᱭᱮᱥ ᱞᱤᱧ ᱢᱮᱱᱟ, ᱫᱩᱞᱟᱹᱲ ᱜᱟᱛᱮ᱾ ᱮᱴᱟᱜ ᱜᱮ ᱦᱤᱡᱩᱜ ᱠᱟᱱᱟ ᱪᱮ? ᱟᱨ ᱫᱚᱲᱦᱟ᱾ ᱧᱮᱞ ᱯᱮ, ᱟᱨ ᱱᱚᱣᱟ ᱵᱷᱚᱭᱮᱥ ᱞᱤᱧ ᱟᱸᱡᱚᱢᱟ ᱯᱮᱭᱟ᱾ ᱰᱤᱞᱟᱨ ᱜᱟᱴᱟ, ᱚᱱᱮ ᱚᱱᱠᱟ ᱟᱸᱡᱚᱢᱚᱜ ᱠᱟᱱᱟ, ᱫᱮᱞᱟ ᱜᱟᱛᱮ᱾ ᱱᱚᱰᱮ ᱱᱤᱛᱚᱜ ᱵᱚᱱ ᱱᱚᱰᱮ ᱯᱮ ᱟᱸᱡᱚᱢ ᱫᱟᱲᱮᱭᱟᱜᱼᱟ᱾ ᱱᱚᱜᱼᱚᱭ ᱫᱮᱞᱟ ᱜᱟᱴ, ᱟᱸᱡᱚᱢ ᱫᱟᱲᱮᱭᱟᱜ ᱠᱟᱱᱟ ᱯᱮ? ᱡᱩᱫᱤ ᱵᱷᱚᱭᱮᱥ ᱵᱟᱝ ᱠᱟᱱᱟ, ᱱᱚᱰᱮ ᱵᱚᱱ ᱚᱞᱟ᱾ ᱵᱟᱝᱠᱷᱟᱱ ᱫᱚ ᱱᱤᱛᱚᱜ ᱟᱯᱮ ᱡᱟᱦᱟᱸ ᱯᱮ ᱚᱞᱮᱜᱼᱟ ᱤᱝᱞᱤᱥ ᱠᱚᱛᱮ, ᱤᱝᱞᱤᱥ ᱛᱮ ᱯᱩᱨᱟᱹ ᱦᱩᱱᱟᱹᱜ ᱯᱮ ᱚᱞ ᱠᱮᱭᱟ, ᱫᱩᱞᱟᱹᱲ ᱫᱮᱞᱟ ᱜᱟᱛᱮ᱾ ᱥᱟᱯᱳᱡᱽ ᱫᱮᱞᱟ ᱜᱟᱛᱮ ᱵᱚᱱ ᱚᱞᱟ᱾ ᱫᱮᱞᱟ ᱜᱟᱛᱮ ᱵᱚᱱ ᱚᱞ ᱠᱮᱜᱼᱟ, ᱱᱚᱣᱟ ᱵᱚᱱ ᱯᱟᱲᱦᱟᱣ ᱦᱚᱪᱚᱭᱟ ᱨᱳᱢᱟᱱ ᱛᱮ, ᱪᱮᱫ ᱦᱩᱭᱩᱜ ᱠᱟᱱᱟ? ᱫᱮᱞᱟ ᱜᱮᱴ ᱮ ᱚᱞ ᱠᱮᱜᱼᱟ᱾ ᱱᱚᱝᱠᱟ ᱜᱮ ᱚᱱᱟᱛᱮ ᱟᱵᱚ ᱥᱟᱱᱛᱟᱲᱤ ᱟᱲᱟᱝ ᱟᱨ ᱵᱟᱝ ᱨᱚᱲ ᱣᱟᱨᱰ ᱠᱚ ᱱᱚᱣᱟ ᱫᱚ ᱨᱳᱢᱟᱱ ᱪᱤᱠᱤ ᱛᱮᱫᱚ ᱵᱟᱭ ᱜᱟᱱᱚᱜᱼᱟ᱾ ᱚᱱᱟᱛᱤᱧ ᱢᱮᱱᱮᱜᱼᱟ ᱟᱵᱚ ᱚᱞ ᱪᱤᱠᱤ ᱥᱟᱱᱛᱟᱲᱤ ᱛᱮᱵᱚᱱ ᱚᱞ ᱢᱟ, ᱚᱱᱠᱟ ᱵᱟᱭ ᱜᱟᱱᱚᱜᱼᱟ᱾ ᱟᱫᱚ ᱥᱳᱱᱟᱢᱩᱱᱤ ᱯᱨᱚᱰᱟᱠᱥᱚᱱ ᱡᱩᱫᱤ ᱱᱚᱣᱟ ᱱᱟᱦᱟᱜ ᱮ ᱧᱮᱞᱮᱜᱼᱟ, ᱱᱚᱣᱟ ᱵᱷᱤᱰᱤᱭᱳ, ᱱᱚᱣᱟ ᱟᱡᱟᱜ ᱪᱮᱱᱮᱞ ᱤᱧ ᱮᱠᱡᱟᱢᱯᱚᱞ ᱤᱧ ᱮᱢᱮᱜᱼᱟ ᱟᱡᱟᱜ ᱪᱮᱱᱮᱞ ᱨᱮ, ᱚᱱᱠᱟ ᱠᱟᱛᱷᱟ ᱫᱚ ᱵᱟᱝᱟ, ᱱᱚᱣᱟ ᱫᱚ ᱥᱟᱱᱟᱢ ᱦᱚᱲ ᱠᱚ ᱞᱟᱹᱜᱤᱫ ᱜᱮ᱾ ᱟᱞᱵᱚᱢ ᱨᱮ ᱡᱟᱦᱟᱸ ᱞᱮᱠᱟ ᱯᱮ ᱟᱹᱰᱤ ᱞᱚᱜᱚᱱ ᱯᱮ ᱪᱷᱩᱴᱟᱹᱣ ᱠᱟᱱᱟ ᱯᱮ, ᱢᱟᱲᱟᱝ ᱥᱮᱱ ᱯᱮ ᱞᱟᱦᱟ ᱤᱫᱤᱭᱟ, ᱚᱱᱠᱟᱜᱮ ᱚᱱᱟ ᱥᱟᱶ ᱥᱟᱶᱛᱮ ᱟᱯᱮ ᱩᱱᱟᱹᱜ ᱢᱟᱨᱟᱝ ᱢᱟᱨᱟᱝ ᱤᱭᱩᱴᱤᱭᱩᱵᱟᱨ ᱠᱚ ᱢᱮᱱᱟᱜ ᱯᱮᱭᱟ, ᱛᱚᱵᱮ ᱟᱯᱮ ᱦᱚᱸ ᱱᱚᱝᱠᱟ ᱛᱷᱚᱢᱵᱽᱱᱮᱞ ᱠᱚ ᱚᱞ ᱪᱤᱠᱤ ᱛᱮ ᱚᱞ ᱛᱟᱵᱚᱱ ᱯᱮ, ᱴᱟᱭᱴᱮᱞ ᱠᱚ, ᱰᱮᱥᱠᱨᱤᱯᱥᱚᱱ ᱠᱚᱨᱮ, ᱮᱢᱟᱱ ᱠᱚᱨᱮ, ᱮᱱᱠᱷᱟᱱ ᱫᱚ ᱟᱯᱮ ᱦᱚᱸᱠᱚ ᱯᱷᱚᱞᱳ ᱯᱮᱭᱟ᱾ ᱟᱯᱮ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱟᱜᱟᱢ ᱜᱟᱬᱟ ᱠᱚ, ᱩᱱᱠᱩ ᱦᱚᱸ ᱠᱚ ᱯᱷᱚᱞᱳ ᱯᱮᱭᱟ᱾ ᱟᱯᱮ ᱧᱮᱞ ᱛᱮᱠᱚ ᱪᱮᱫᱚᱜᱼᱟ ᱟᱨ ᱥᱟᱱᱟᱢ ᱦᱚᱲ ᱚᱞ ᱪᱤᱠᱤ ᱠᱚ ᱪᱮᱫᱚᱜᱼᱟ, ᱪᱮᱫ ᱨᱮᱭᱟᱜ ᱞᱟᱹᱜᱤᱫ ᱠᱚ ᱠᱩᱨᱩᱢᱩᱴᱩᱜᱼᱟ᱾ ᱱᱚᱝᱠᱟ ᱜᱮ ᱵᱟᱭ ᱜᱟᱱᱚᱜᱼᱟ᱾ ᱨᱳᱢᱟᱱ ᱛᱮ ᱧᱮᱞ ᱠᱮᱫ ᱜᱮᱭᱟ ᱯᱮ ᱴᱨᱟᱱᱥᱞᱮᱥᱚᱱ ᱨᱮ, ᱟᱵᱚ ᱡᱟᱦᱟᱸ ᱥᱟᱱᱛᱟᱲ ᱛᱮᱵᱚᱱ ᱨᱚᱲ ᱠᱟᱱᱟ, ᱚᱱᱟ ᱱᱚᱣᱟ ᱡᱩᱫᱤ ᱨᱳᱢᱟᱱ ᱛᱮ ᱱᱚᱰᱮ ᱚᱞᱚᱜᱚᱜᱼᱟ, ᱵᱟᱭ ᱜᱟᱱᱚᱜ ᱠᱟᱱ ᱜᱮᱭᱟ᱾ ᱛᱚᱵᱮ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱜᱼᱟ? ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱟᱨ ᱦᱳᱭ, ᱱᱤᱱᱟᱹᱜ ᱢᱮᱱ ᱠᱟᱛᱮᱱ ᱜᱮ ᱢᱟ ᱛᱚᱵᱮ ᱫᱚ ᱥᱟᱹᱜᱩᱱ ᱡᱚᱦᱟᱨ᱾